ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ, ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱯᱷᱨᱮᱱᱰ, ᱯᱷᱟᱭᱱᱟᱞᱤ ᱤᱭᱩᱴᱩᱵᱟᱜ ᱛᱚᱨᱚᱯ ᱠᱷᱚᱱᱟᱜ ᱢᱤᱫᱴᱤᱝ ᱢᱮᱞ ᱦᱮᱡ ᱟᱠᱟᱱᱟ, ᱥᱟᱭᱤᱰ ᱨᱮ ᱧᱮᱞ ᱧᱟᱢᱮᱫᱼᱟ ᱯᱮ᱾ ᱛᱚ ᱚᱱᱟ ᱢᱮᱞ ᱴᱟᱜ ᱡᱷᱚᱛᱚ ᱤᱭᱩᱴᱩᱵᱽ ᱠᱨᱤᱭᱮᱴᱟᱨ ᱴᱷᱮᱱ ᱜᱮ ᱥᱮᱴᱮᱨ ᱟᱠᱟᱱᱟ᱾ ᱛᱚ ᱡᱟᱦᱟᱸᱭ ᱡᱟᱦᱟᱸᱭ ᱱᱤᱛᱚᱜ ᱤᱭᱩᱴᱩᱵᱽ ᱨᱮ ᱠᱟᱹᱢᱤ ᱠᱟᱱᱟ ᱠᱚ, ᱱᱩᱠᱩ ᱴᱷᱮᱱ ᱱᱤᱭᱟᱹ ᱢᱮᱞ ᱫᱚ ᱥᱮᱴᱮᱨ ᱟᱠᱟᱱᱟ᱾ ᱛᱚᱵᱮ ᱢᱟᱱᱮ ᱵᱤᱥᱮᱥ ᱠᱟᱛᱮ ᱥᱮᱴᱮᱨ ᱟᱠᱟᱱᱟ ᱡᱟᱦᱟᱸᱭ ᱪᱮᱱᱮᱞ ᱢᱚᱱᱤᱴᱟᱭᱡᱮᱥᱚᱱ ᱚᱞᱨᱮᱰᱤ ᱦᱩᱭ ᱠᱟᱱ ᱛᱟᱠᱚᱣᱟ, ᱤᱱᱟᱹ ᱥᱚᱵ ᱪᱮᱱᱮᱞ ᱨᱮᱫᱚ ᱚᱞᱨᱮᱰᱤ ᱥᱮᱴᱮᱨ ᱟᱠᱟᱱᱟ᱾ ᱛᱚᱵᱮ ᱡᱟᱦᱟᱸᱭ ᱪᱮᱱᱮᱞ ᱟᱹᱣᱨᱤ ᱢᱚᱱᱤᱴᱟᱭᱡᱮᱥᱚᱱ ᱦᱩᱭᱩᱜᱼᱟ, ᱩᱱᱠᱩᱣᱟᱜ ᱪᱮᱱᱮᱞ ᱫᱚ ᱟᱹᱣᱨᱤ ᱥᱮᱴᱮᱨᱚᱜᱼᱟ, ᱛᱚᱵᱮ ᱩᱱᱠᱩᱣᱟᱜ ᱪᱮᱱᱮᱞ ᱨᱮᱦᱚᱸ ᱚᱴᱳᱢᱮᱴᱤᱠᱞᱤ ᱦᱤᱡᱩᱜᱼᱟ ᱱᱟᱜ᱾ ᱛᱚ ᱤᱱᱟᱹ ᱢᱮᱞ ᱧᱮᱞ ᱠᱟᱛᱮ ᱪᱤᱱᱛᱟᱹ ᱨᱮᱱᱟᱜ ᱫᱚ ᱪᱮᱫ ᱦᱚᱸ ᱵᱟᱹᱪᱩᱜᱼᱟ ᱟᱨ ᱜᱷᱟᱵᱽᱨᱟᱣ ᱨᱮᱱᱟᱜ ᱫᱚ ᱪᱮᱫ ᱦᱚᱸ ᱵᱟᱹᱪᱩᱜᱼᱟ᱾ ᱪᱮᱫᱟᱜ ᱥᱮ ᱟᱢ USA ᱨᱮᱢ ᱛᱟᱦᱮᱱ ᱠᱤᱝᱵᱟ ᱢᱟᱨᱠᱤᱱ ᱡᱩᱠᱛᱚᱨᱟᱥᱴᱨᱚ ᱠᱤᱝᱵᱟ ᱟᱞᱟᱫᱟ ᱠᱟᱱᱴᱨᱤ, ᱡᱮᱨᱚᱠᱚᱢ ᱟᱫᱟᱨᱥ ᱠᱟᱱᱴᱨᱤ, ᱡᱮᱨᱚᱠᱚᱢ ᱤᱱᱰᱤᱭᱟ, ᱵᱟᱝᱞᱟᱫᱮᱥ, ᱯᱟᱠᱤᱥᱛᱟᱱ, ᱤᱱᱠᱟᱹᱱ ᱡᱟᱦᱟᱸ ᱠᱟᱱᱴᱨᱤ ᱨᱮᱜᱮ ᱟᱢ ᱛᱟᱦᱮᱱ, ᱟᱢ ᱤᱱᱟᱹ ᱰᱚᱠᱩᱢᱮᱱᱴᱥ ᱫᱚ ᱯᱷᱤᱞᱟᱯ ᱛᱮᱜᱮ ᱦᱩᱭᱩᱜ ᱛᱟᱢᱟ᱾ ᱪᱮᱫᱟᱜ ᱥᱮ ᱤᱭᱩᱴᱩᱵᱽ ᱥᱟᱯ ᱥᱟᱯ ᱡᱟᱱᱟᱣ ᱟᱠᱟᱫᱟ, ᱟᱢ ᱡᱩᱫᱤ ᱤᱱᱟᱹ ᱰᱚᱠᱩᱢᱮᱱᱴᱥ ᱵᱟᱝ ᱯᱷᱤᱞᱟᱯ ᱟᱢ 31 ᱢᱮ 2021 ᱥᱟᱞᱮᱨ ᱢᱚᱫᱽᱫᱷᱮ, ᱛᱟᱦᱚᱞᱮ ᱟᱢ ᱢᱟᱱᱮ ᱤᱭᱩᱴᱩᱵᱽ ᱠᱷᱚᱱᱟᱜ ᱡᱟᱦᱟᱸ ᱜᱮ ᱟᱨᱱᱤᱝ ᱟᱢ, ᱟᱢᱟᱜ ᱵᱷᱤᱰᱤᱭᱳ ᱡᱟᱦᱟᱸ ᱨᱮᱜᱮ ᱪᱟᱞᱟᱜᱼᱟ, ᱡᱟᱦᱟᱸ ᱠᱟᱱᱴᱨᱤ ᱨᱮᱜᱮ ᱧᱮᱞᱟ ᱠᱚ ᱥᱮ ᱡᱟᱦᱟᱸ ᱴᱳᱴᱟᱞ ᱡᱟᱦᱟᱸ ᱣᱟᱨᱞᱰ ᱵᱮᱯᱤ ᱡᱟᱦᱟᱸ ᱨᱮᱜᱮ ᱪᱟᱞᱟᱜᱼᱟ, ᱚᱱᱟ ᱟᱢᱟᱜ ᱵᱷᱤᱰᱤᱭᱳ ᱠᱷᱚᱱᱟᱜ ᱡᱟᱦᱟᱸ ᱜᱮ ᱟᱨᱱᱤᱝ ᱟᱢ, ᱚᱱᱟ ᱟᱢᱟᱜ ᱟᱨ ᱴᱳᱴᱟᱞ ᱟᱨᱱᱤᱝ ᱠᱷᱚᱱᱟᱜ ᱤᱭᱩᱴᱩᱵᱽ 24% ᱠᱟᱴᱟᱣ ᱛᱟᱢᱟᱭ᱾ ᱛᱚ ᱯᱷᱨᱮᱱᱰ, ᱟᱯᱮ ᱮᱰᱥᱮᱱᱥ ᱮᱠᱟᱣᱩᱱᱴ ᱨᱮ ᱦᱤᱡᱩᱜ ᱯᱮ᱾ ᱮᱰᱥᱮᱱᱥ ᱮᱠᱟᱣᱩᱱᱴ ᱨᱮ ᱦᱮᱡ ᱠᱟᱛᱮ ᱟᱯᱮ ᱱᱚᱰᱮ ᱡᱚᱠᱷᱚᱱ ᱵᱚᱞᱚᱱᱟ ᱯᱮ, ᱱᱚᱰᱮ ᱡᱚᱠᱷᱚᱱ ᱧᱮᱞᱟ ᱯᱮ ᱟᱯᱮ ᱤᱭᱩᱴᱩᱵᱟᱜ ᱛᱚᱨᱚᱯ ᱠᱷᱚᱱᱟᱜ ᱡᱟᱦᱟᱸ ᱜᱮ ᱢᱮᱞ ᱦᱮᱡ ᱞᱮᱱᱟ ᱟᱯᱮ ᱪᱮᱱᱮᱞ ᱨᱮ, ᱚᱱᱟ ᱢᱮᱞ ᱜᱮ ᱟᱯᱮ ᱮᱰᱥᱮᱱᱥ ᱮᱠᱟᱣᱩᱱᱴ ᱨᱮ ᱦᱮᱡ ᱟᱠᱟᱱᱟ᱾ ᱛᱚ ᱱᱚᱰᱮ ᱡᱚᱠᱷᱚᱱ ᱟᱯᱮ ᱱᱚᱣᱟ ᱰᱚᱠᱩᱢᱮᱱᱴ ᱥᱟᱵᱢᱤᱴ ᱟᱯᱮ, ᱛᱚᱠᱷᱚᱱ ᱟᱯᱮ ᱱᱚᱰᱮ ᱡᱚᱠᱷᱚᱱ ᱥᱟᱵᱢᱤᱴ ᱟᱯᱮ ᱥᱮ ᱱᱚᱣᱟ ᱰᱚᱠᱩᱢᱮᱱᱴᱥ ᱟᱯᱮ ᱡᱟᱦᱟᱸ ᱯᱮᱱ ᱠᱟᱨᱰ ᱪᱟᱦᱮ ᱵᱷᱳᱴᱟᱨ ᱠᱟᱨᱰ ᱪᱟᱦᱮ ᱡᱟᱦᱟᱸ ᱜᱮ ᱟᱯᱮ ᱰᱚᱠᱩᱢᱮᱱᱴᱥ ᱠᱚ ᱥᱟᱵᱢᱤᱴ ᱮᱫᱼᱟ ᱯᱮ, ᱟᱯᱮ ᱡᱟᱦᱟᱸ ᱜᱮ ᱠᱚᱭ ᱯᱮᱭᱟᱭ, ᱟᱯᱮ ᱱᱚᱣᱟ ᱰᱚᱠᱩᱢᱮᱱᱴᱥ ᱱᱚᱰᱮ ᱥᱟᱵᱢᱤᱴ ᱟᱯᱮ᱾ ᱛᱚ ᱟᱯᱮ ᱡᱚᱠᱷᱚᱱ ᱱᱚᱣᱟ ᱥᱟᱵᱢᱤᱴ ᱟᱯᱮ, ᱥᱤᱠᱥ ᱥᱴᱮᱯ, ᱢᱟᱱᱮ ᱫᱚ ᱦᱩᱭᱩᱜ ᱠᱟᱱᱟ ᱪᱷᱚᱭᱴᱤ ᱥᱴᱮᱯ ᱛᱮ ᱱᱚᱰᱮ ᱠᱚᱨᱟᱣ ᱦᱩᱭᱩᱜ ᱛᱟᱯᱮᱭᱟ᱾ ᱛᱚ ᱡᱚᱠᱷᱚᱱ ᱪᱷᱚᱭᱴᱤ ᱥᱴᱮᱯ ᱛᱮ ᱠᱚᱨᱟᱣ ᱟᱯᱮ, ᱱᱚᱰᱮ ᱟᱯᱮ ᱠᱚᱥᱪᱮᱱ ᱠᱩᱞᱤ ᱯᱮᱭᱟᱭ, ᱡᱟᱦᱟᱸ ᱜᱮ ᱠᱚᱥᱪᱮᱱ ᱠᱩᱞᱤ ᱯᱮᱭᱟᱭ, ᱡᱟᱦᱟᱸ ᱜᱮ ᱟᱯᱮ ᱨᱟᱭᱤᱴ ᱠᱚᱥᱪᱮᱱ, ᱟᱯᱮ ᱚᱱᱟ ᱡᱟᱦᱟᱸ ᱜᱮ ᱟᱯᱮ ᱨᱟᱭᱤᱴ ᱤᱱᱯᱷᱚᱨᱢᱮᱥᱚᱱ, ᱱᱚᱣᱟ ᱜᱮ ᱟᱯᱮ ᱱᱚᱰᱮ ᱮᱢ ᱟᱯᱮ, ᱮᱢ ᱠᱟᱛᱮ ᱟᱯᱮ ᱥᱟᱵᱢᱤᱴ ᱟᱯᱮ, ᱵᱮᱥ, ᱤᱱᱟᱹ ᱠᱷᱟᱱ ᱛᱮᱜᱮ ᱦᱩᱭᱱᱟ᱾ ᱟᱨ ᱡᱩᱫᱤ ᱟᱯᱮ ᱵᱟᱯᱮ ᱮᱢᱟ ᱯᱮ ᱥᱮ, ᱛᱟᱦᱚᱞᱮ ᱧᱮᱞ ᱯᱮ, ᱟᱵᱚ ᱥᱟᱵ ᱢᱮ ᱱᱤᱛᱚᱜ ᱤᱧ ᱤᱭᱩᱴᱩᱵᱽ ᱨᱮ ᱠᱟᱹᱢᱤ ᱠᱟᱹᱱᱟᱹᱧ, ᱥᱟᱵ ᱢᱮ ᱤᱧ ᱟᱢ ᱞᱮᱠᱟᱱ ᱡᱟᱦᱟᱸᱭ ᱜᱮ ᱟᱭᱢᱟ ᱤᱭᱩᱴᱩᱵᱽ ᱠᱨᱤᱭᱮᱴᱟᱨ ᱠᱟᱹᱢᱤ ᱠᱟᱱᱟ ᱵᱚ, ᱟᱵᱚ ᱡᱟᱦᱟᱸ ᱜᱮ ᱤᱭᱩᱴᱩᱵᱽ ᱠᱷᱚᱱᱟᱜ ᱡᱟᱦᱟᱸ ᱜᱮ ᱴᱟᱠᱟ ᱯᱩᱭᱥᱟᱹ ᱤᱱᱠᱟᱢ ᱞᱟᱹᱜᱤᱫ ᱠᱟᱹᱢᱤ ᱠᱟᱱᱟ ᱵᱚ, ᱥᱮ ᱡᱟᱦᱟᱸᱭ ᱦᱚᱲ ᱞᱟᱹᱜᱤᱫ ᱠᱟᱹᱢᱤ ᱠᱟᱱᱟ ᱵᱚ, ᱡᱟᱦᱟᱸ ᱞᱟᱹᱜᱤᱫ ᱜᱮ ᱠᱟᱹᱢᱤ ᱠᱟᱱᱟ ᱵᱚ, ᱧᱮᱞ ᱢᱮ ᱤᱭᱩᱴᱩᱵᱽ ᱨᱮ ᱡᱟᱦᱟᱸᱭ ᱜᱮ ᱠᱟᱹᱢᱤ ᱠᱟᱱᱟ, ᱴᱟᱠᱟ ᱯᱩᱭᱥᱟᱹ ᱞᱟᱹᱜᱤᱫ ᱜᱮ ᱠᱟᱹᱢᱤ ᱠᱟᱱᱟ᱾ ᱛᱚ ᱡᱟᱦᱟᱸ ᱜᱮ ᱟᱵᱚ ᱤᱭᱩᱴᱩᱵᱽ ᱠᱷᱚᱱᱟᱜ ᱟᱨᱱᱤᱝ ᱮᱫᱟ ᱵᱚ ᱥᱮ, ᱟᱵᱚ ᱡᱩᱫᱤ ᱟᱵᱚ ᱱᱚᱣᱟ ᱤᱱᱠᱟᱢ ᱴᱮᱠᱥ ᱵᱟᱵᱚ, ᱢᱟᱱᱮ ᱡᱟᱦᱟᱸ ᱴᱮᱠᱥ ᱴᱟ ᱥᱟᱵᱢᱤᱴ ᱞᱟᱹᱭ ᱠᱟᱫᱟ ᱠᱚ, ᱚᱱᱟ ᱴᱮᱠᱥ ᱡᱩᱫᱤ ᱟᱵᱚ ᱵᱟᱵᱚ ᱵᱷᱚᱨᱟᱣ ᱟᱵᱚ, ᱛᱟᱦᱚᱞᱮ ᱟᱵᱚ ᱤᱭᱩᱴᱩᱵᱽ ᱠᱷᱚᱱᱟᱜ ᱡᱟᱦᱟᱸ ᱜᱮ ᱤᱱᱠᱟᱢ ᱟᱵᱚ, 24% ᱫᱚ ᱤᱭᱩᱴᱩᱵᱽ ᱜᱮ ᱫᱚᱦᱚᱭᱟᱭ᱾ ᱛᱚ ᱯᱷᱨᱮᱱᱰ, ᱟᱯᱮ ᱵᱩᱡᱽ ᱫᱟᱲᱮ ᱠᱟᱫᱟ ᱵᱤᱱ ᱡᱟᱦᱟᱸ ᱠᱟᱛᱷᱟ ᱞᱟᱹᱭ ᱠᱮᱫᱟ, ᱛᱚᱵᱮ ᱡᱟᱦᱟᱸᱭ ᱴᱷᱮᱱ ᱤᱱᱟᱹ ᱢᱮᱞ ᱠᱚ ᱟᱹᱣᱨᱤ ᱦᱤᱡᱩᱜᱼᱟ, ᱛᱚᱵᱮ ᱚᱴᱳᱢᱮᱴᱤᱠᱞᱤ ᱟᱯᱮ ᱴᱷᱮᱱ ᱦᱚᱸ ᱦᱤᱡᱩᱜᱼᱟ᱾ ᱛᱚᱵᱮ ᱡᱟᱦᱟᱸᱭ ᱴᱷᱮᱱ ᱤᱱᱟᱹ ᱢᱮᱞ ᱦᱮᱡ ᱟᱠᱟᱱᱟ, ᱛᱚ ᱟᱯᱮ ᱤᱱᱟᱹ ᱰᱚᱠᱩᱢᱮᱱᱴᱥ ᱠᱚ 31 ᱢᱮ 2021 ᱢᱚᱫᱽᱫᱷᱮ ᱟᱯᱮ ᱡᱚᱢᱟᱭ ᱯᱮ, ᱟᱨ ᱡᱟᱦᱟᱸ ᱰᱚᱠᱩᱢᱮᱱᱴᱥ ᱠᱚ ᱞᱟᱹᱭ ᱠᱟᱫᱟ ᱠᱚ, ᱤᱱᱟᱹ ᱰᱚᱠᱩᱢᱮᱱᱴᱥ ᱠᱚ ᱥᱟᱵᱢᱤᱴ ᱯᱮ, ᱵᱮᱥ, ᱤᱱᱟᱹ ᱠᱷᱟᱱ ᱛᱮᱜᱮ ᱦᱩᱭᱩᱜᱼᱟ᱾ ᱛᱚᱵᱮ ᱡᱟᱦᱟᱸ ᱟᱯᱮ ᱡᱩᱫᱤ ᱵᱟᱯᱮ ᱡᱚᱢᱟᱭᱟᱯᱮ ᱥᱮ ᱵᱟᱯᱮ ᱥᱟᱵᱢᱤᱴ ᱟᱯᱮ ᱥᱮ, ᱛᱟᱦᱚᱞᱮ ᱟᱯᱮᱭᱟᱜ ᱪᱮᱱᱮᱞ ᱠᱚ ᱯᱷᱤᱪᱟᱨᱥ ᱨᱮ ᱯᱨᱚᱵᱞᱮᱢ ᱨᱮ ᱧᱩᱨ ᱫᱟᱲᱮᱭᱟᱜᱼᱟ, ᱥᱮ ᱟᱯᱮ ᱪᱮᱱᱮᱞ ᱠᱷᱚᱱᱟᱜ ᱡᱟᱦᱟᱸ ᱜᱮ ᱟᱨᱱᱤᱝ ᱟᱯᱮ, ᱟᱨᱱᱤᱝ ᱠᱷᱚᱱᱟᱜ 24% ᱫᱚ ᱠᱟᱴᱟᱣ ᱟᱠᱚ᱾ ᱛᱚ ᱵᱩᱡᱽ ᱫᱟᱲᱮ ᱠᱟᱫᱟ ᱯᱮ᱾ ᱛᱚ ᱡᱟᱦᱟᱸᱭ ᱤᱱᱟᱹ ᱵᱷᱤᱰᱤᱭᱳ ᱧᱮᱞ ᱠᱟᱫᱟ ᱯᱮ, ᱡᱟᱦᱟᱸᱭ ᱡᱩᱫᱤ ᱵᱟᱯᱮ ᱵᱩᱡᱽ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱯᱮ, ᱤᱱᱟᱹ ᱨᱮᱱᱟᱜ ᱟᱨ ᱢᱤᱫᱴᱤᱝ ᱯᱟᱨᱴ ᱤᱧ ᱟᱹᱜᱩᱭᱟ᱾ ᱛᱚ ᱚᱱᱟ ᱯᱟᱨᱴ ᱨᱮ ᱯᱩᱨᱟᱹ ᱯᱨᱮᱠᱴᱤᱠᱮᱞ ᱵᱷᱟᱵᱛᱮ ᱟᱨ ᱥᱴᱮᱯ ᱴᱩ ᱥᱴᱮᱯ ᱤᱧ ᱫᱮᱠᱷᱟᱣ ᱟᱯᱮᱭᱟ ᱪᱮᱫ ᱞᱮᱠᱟ ᱠᱟᱛᱮ ᱠᱚᱨᱟᱣ ᱦᱩᱭᱩᱜᱼᱟ᱾